ᱱᱩᱭ ᱢᱟᱨᱟᱝ ᱵᱟᱹᱵᱩ ᱧᱮᱞᱮ ᱠᱟᱱᱟ, ᱛᱤᱱᱟᱹᱜ ᱨᱟᱹᱥᱠᱟᱹ ᱨᱮ ᱢᱮᱱᱟᱭ ᱠᱟᱫᱮᱭᱟ, ᱛᱤᱱᱟᱹᱜ ᱨᱟᱹᱥᱠᱟᱹ ᱨᱮ ᱢᱮᱱᱟᱭ ᱠᱟᱫᱮᱭᱟ᱾ ᱥᱤᱸᱫᱩᱨ ᱞᱟᱹᱜᱤᱫ ᱪᱷᱚᱴᱯᱚᱴ ᱵᱟᱲᱟᱭ ᱠᱟᱱᱟ ᱢᱚᱱᱮᱨ ᱚᱱᱛᱚᱨ ᱨᱮ᱾ ᱳᱨᱮ ᱵᱟᱵᱟᱨᱮ, ᱜᱟᱛᱮ ᱠᱚ ᱵᱚᱱ ᱧᱮᱞ ᱫᱟᱲᱮᱭᱟᱜ ᱠᱟᱱᱟ᱾ ᱦᱮᱸ, ᱟᱞᱚᱢ ᱠᱟᱜᱼᱟ᱾ ᱦᱮᱸ, ᱟᱞᱚᱢ ᱠᱟᱜᱼᱟ᱾ ᱱᱚᱣᱟ ᱫᱚ ᱵᱟᱝ, ᱱᱚᱣᱟ ᱫᱚ ᱵᱟᱝ, ᱱᱚᱣᱟ ᱫᱚ ᱢᱤᱫ ᱫᱷᱟᱣ ᱜᱮ, ᱢᱤᱫ ᱫᱷᱟᱣ ᱜᱮ᱾ ᱛᱤ ᱛᱮ᱾ ᱦᱮᱸ, ᱵᱟᱠᱚ ᱢᱮᱛᱟᱢᱟ ᱚᱱᱟ ᱫᱚ᱾ ᱥᱤᱸᱫᱩᱨᱚᱜ ᱱᱤᱛᱚᱜ ᱛᱮ, ᱱᱤᱛᱚᱜ ᱛᱮ ᱟᱞᱮᱭᱟᱜ ᱢᱟᱱ ᱥᱚᱱᱢᱟᱱ ᱫᱚᱦᱚᱭ ᱢᱮ᱾ ᱳᱭ᱾ ᱚᱱᱟ ᱫᱚ ᱥᱤᱸᱫᱩᱨ ᱫᱚ ᱵᱚᱦᱚᱜ ᱨᱮ ᱫᱚᱦᱚᱭ ᱢᱮ, ᱠᱟᱹᱣᱴᱟᱹ ᱫᱚ᱾ ᱵᱟᱥ᱾ ᱚᱱᱠᱟ ᱜᱮᱠᱚ ᱥᱤᱸᱫᱩᱨᱚᱜ ᱫᱚ ᱱᱮᱛᱟᱨ ᱢᱟ᱾ ᱦᱩᱭᱱᱟ, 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 ᱦᱩᱭᱱᱟ᱾ ᱟᱭᱩᱵ ᱥᱟᱠᱟᱢ ᱠᱤᱨᱤᱧ ᱟᱹᱜᱩᱭᱟ, ᱟᱭᱩᱵ᱾ ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ, ᱪᱟᱞᱮᱜᱟ, ᱪᱟᱞᱮᱜᱟ, ᱪᱟᱞᱮᱜᱟ᱾ ᱱᱩᱭ ᱢᱟᱨᱟᱝ ᱵᱟᱹᱵᱩ ᱧᱮᱞᱮ ᱠᱟᱱᱟ, ᱛᱤᱱᱟᱹᱜ ᱨᱟᱹᱥᱠᱟᱹ ᱨᱮ ᱢᱮᱱᱟᱭ ᱠᱟᱫᱮᱭᱟ᱾ ᱱᱩᱭ ᱠᱩᱲᱤ ᱛᱚ ᱨᱟᱹᱥᱠᱟᱹ ᱨᱮᱫᱚ ᱵᱟᱹᱱᱩᱭᱟ᱾ ᱱᱩᱭ ᱠᱩᱲᱤᱭᱟᱜ ᱪᱮᱫ ᱢᱚᱡᱽᱵᱩᱨ ᱢᱮᱱᱟᱜ ᱠᱟᱫ ᱛᱟᱭᱟ, ᱟᱨ ᱪᱮᱫ ᱚᱥᱩᱵᱤᱫᱷᱟ ᱢᱮᱱᱟᱜ ᱠᱟᱫ ᱛᱟᱭᱟ ᱡᱮ ᱩᱱᱠᱩ ᱠᱚᱲᱟ ᱠᱚᱣᱟᱜ ᱠᱟᱛᱷᱟᱭ ᱟᱸᱡᱚᱢ ᱮᱫᱟ, ᱢᱟᱱ ᱥᱚᱱᱢᱟᱱ ᱫᱚᱦᱚᱭᱮᱫ ᱠᱟᱱ ᱛᱟᱠᱚᱣᱟ᱾ ᱟᱨ ᱵᱚᱱ ᱧᱮᱞ ᱠᱟᱱᱟ ᱥᱤᱸᱫᱩᱨ ᱠᱟᱫᱮᱭᱟ ᱠᱚ, ᱡᱳᱨ ᱠᱟᱛᱮ ᱠᱚ ᱥᱤᱸᱫᱩᱨ ᱤᱫᱤ ᱨᱮᱦᱚᱸ, ᱜᱟᱛᱮ ᱠᱚ, ᱥᱤᱸᱫᱩᱨ ᱤᱫᱤ ᱨᱮᱦᱚᱸ ᱠᱚ ᱥᱚᱸᱜᱮ ᱥᱚᱸᱜᱮ ᱥᱤᱸᱫᱩᱨ ᱢᱩᱪᱷᱟᱹᱣ ᱜᱤᱰᱤ ᱠᱟᱫᱟ᱾ ᱪᱮᱫ ᱠᱟᱨᱚᱱ ᱛᱮᱧ ᱢᱩᱪᱷᱟᱹᱣ ᱜᱤᱰᱤ ᱠᱟᱫᱟ? ᱡᱩᱫᱤ ᱞᱟᱦᱟ ᱠᱷᱚᱡ ᱨᱤᱞᱮᱥᱚᱱ ᱛᱟᱦᱮᱸ ᱞᱮᱱ ᱛᱟᱹᱠᱤᱱ ᱠᱷᱟᱡ ᱦᱚᱸ ᱥᱤᱸᱫᱩᱨ ᱫᱚ ᱵᱟᱭ ᱢᱩᱪᱷᱟᱹᱣ ᱠᱮᱭᱟ, ᱥᱮ ᱨᱟᱹᱥᱠᱟᱹ ᱜᱮ ᱟᱹᱭᱠᱟᱹᱣ ᱠᱮᱭᱟ ᱡᱮ ᱫᱚᱦᱚᱭᱤᱫᱤᱧ ᱠᱟᱱᱟᱧ ᱵᱷᱟᱹᱜᱤ᱾ ᱤᱧ ᱫᱩᱧ ᱢᱚᱱᱮᱭᱮᱫᱟ ᱢᱟᱨᱟᱝ ᱵᱟ ᱤᱭᱟᱹᱛᱮ ᱯᱟᱥᱮᱡ ᱵᱟᱭ ᱠᱩᱥᱤᱜ ᱠᱟᱱᱟ᱾ ᱟᱡ ᱢᱟ ᱠᱩᱲᱤ ᱯᱟᱨᱟᱭ ᱧᱮᱞᱚᱜ ᱠᱟᱱ, ᱠᱟᱹᱴᱤᱡ ᱜᱮ ᱵᱚᱭᱚᱥ ᱛᱮ ᱧᱮᱞᱚᱜ ᱠᱟᱱ᱾ ᱢᱟᱨᱟᱝ ᱢᱟ ᱛᱚ ᱢᱟᱨᱟᱝ ᱵᱟ ᱞᱮᱠᱟ ᱜᱮ ᱢᱮᱱᱟᱭ ᱠᱟᱫᱮ᱾ ᱛᱚ ᱚᱱᱟ ᱤᱭᱟᱹᱛᱮ ᱯᱟᱥᱮᱡ ᱵᱟᱭ ᱠᱩᱥᱤᱜ ᱠᱟᱱᱟ᱾ ᱟᱨ ᱯᱟᱥᱮᱡ ᱮᱴᱟᱜ ᱨᱮᱦᱚᱸ ᱨᱤᱞᱮᱥᱚᱱ ᱦᱮᱱᱟᱜ ᱛᱟᱭ ᱨᱮᱦᱚᱸ, ᱥᱮ ᱡᱮ ᱢᱤᱫ ᱵᱟᱨ ᱫᱤᱱᱮ ᱨᱚᱲ ᱠᱟᱫᱮᱭᱟ, ᱟᱨ ᱠᱚ ᱠᱚᱲᱟ ᱢᱮᱱᱟᱜ ᱠᱚᱣᱟ, ᱩᱱᱠᱩ ᱠᱚᱲᱟ ᱠᱚ ᱢᱚᱡᱟ ᱠᱚ ᱢᱟᱡᱟᱠ ᱠᱟᱫᱮᱭᱟ, ᱵᱟᱠᱷᱟᱡ ᱡᱳᱨ ᱡᱚᱵᱚᱥᱛᱤ ᱠᱟᱛᱮ ᱱᱚᱣᱟ ᱵᱷᱤᱰᱤᱭᱳ ᱠᱚ ᱵᱮᱱᱟᱣ ᱦᱚᱪᱚᱭᱮᱫᱮ ᱠᱟᱱᱟ᱾ ᱟᱨ ᱠᱚᱲᱟ ᱢᱟ ᱛᱚ ᱞᱟᱦᱟ ᱠᱷᱚᱡ ᱜᱮ ᱯᱟᱥᱮᱡ ᱠᱩᱥᱤ ᱠᱟᱱ, ᱚᱱᱟᱛᱮ ᱩᱱᱤ ᱢᱚᱱ ᱢᱟ ᱞᱟᱹᱰᱩ ᱯᱷᱩᱴᱟᱹᱜ ᱠᱟᱱ ᱛᱟᱭᱟ, ᱞᱟᱹᱰᱩ ᱯᱷᱩᱴᱟᱹᱜ ᱠᱟᱱ ᱛᱟᱭᱟ᱾ ᱛᱚ ᱱᱚᱜᱼᱚ ᱱᱟ ᱜᱮᱛᱚ ᱵᱟᱝ ᱵᱩᱡᱷᱟᱹᱜ ᱠᱟᱱᱟ, ᱡᱳᱨ ᱡᱚᱵᱚᱥᱛᱤ ᱠᱟᱫᱮ ᱠᱷᱟᱡ ᱫᱚ ᱟᱹᱰᱤ ᱵᱟᱹᱲᱤᱡ ᱦᱩᱭ ᱠᱟᱱᱟ᱾ ᱡᱳᱨ ᱡᱚᱵᱚᱥᱛᱤ ᱮᱠᱫᱚᱢ ᱮᱠᱟᱞᱛᱮ ᱱᱚᱣᱟ ᱫᱚ ᱟᱹᱰᱤ ᱵᱟᱹᱲᱤᱡ ᱜᱮ ᱦᱩᱭ ᱠᱟᱱᱟ᱾ ᱟᱨ ᱡᱩᱫᱤ ᱤᱪᱪᱷᱟ ᱠᱟᱛᱮ ᱠᱷᱟᱡ ᱫᱚ, ᱤᱪᱪᱷᱟ ᱠᱟᱛᱮ ᱞᱮᱠᱟ ᱛᱚ ᱵᱟᱝ ᱧᱮᱞᱚᱜ ᱠᱟᱱᱟ ᱠᱩᱲᱤᱭᱟᱜ ᱢᱚᱱ ᱨᱮ᱾ ᱱᱚᱰᱮ ᱠᱩᱲᱤ ᱨᱟᱹᱥᱠᱟᱹ ᱵᱟᱹᱱᱩᱭ ᱠᱟᱫᱮᱭᱟ, ᱠᱩᱲᱤ ᱟᱹᱰᱤ ᱢᱟᱱᱮ ᱢᱚᱱ ᱢᱮᱡᱟᱡᱽ ᱠᱷᱟᱨᱟᱯ ᱨᱮᱜᱮ ᱢᱮᱱᱟᱭ ᱠᱟᱫᱮᱭᱟ᱾ ᱛᱚ ᱤᱧ ᱫᱚ ᱢᱮᱱᱫᱟ ᱱᱚᱣᱟ ᱫᱚ ᱦᱟᱸᱜ ᱵᱷᱤᱰᱤᱭᱳ ᱠᱚ ᱵᱮᱱᱟᱣ ᱠᱟᱫᱟ, ᱚᱱᱟ ᱠᱷᱟᱹᱛᱤᱨ ᱛᱮ ᱡᱳᱨ ᱡᱚᱵᱚᱥᱛᱤ ᱠᱟᱫᱟ ᱠᱚ, ᱥᱮ ᱡᱳᱨ ᱡᱚᱵᱚᱥᱛᱤ ᱠᱟᱛᱮ ᱱᱚᱣᱟ ᱠᱚ ᱥᱤᱸᱫᱩᱨ ᱦᱚᱪᱚᱭᱮᱫᱮ ᱠᱟᱱᱟ᱾ ᱠᱤᱱᱛᱩ ᱱᱚᱣᱟ ᱫᱚ ᱢᱤᱫᱴᱮᱱ ᱠᱟᱛᱷᱟ ᱫᱚ ᱢᱮᱱ ᱜᱮ ᱦᱩᱭᱩᱜᱼᱟ, ᱢᱟᱨᱟᱝᱵᱟ ᱦᱚᱲ ᱫᱚ ᱠᱤᱱᱛᱩ ᱟᱹᱰᱤ ᱨᱟᱹᱥᱠᱟᱹ ᱨᱮ ᱢᱮᱱᱟᱭ ᱠᱟᱫᱮᱭᱟ, ᱟᱨ ᱩᱱᱤᱭᱟᱜ ᱢᱚᱱ ᱨᱮᱫᱚ ᱠᱤᱱᱛᱩ ᱩᱱᱤ ᱠᱩᱲᱤ ᱥᱮᱫ ᱜᱮ ᱢᱟᱱᱮ ᱫᱚᱦᱚ ᱨᱮᱱᱟᱜ ᱤᱪᱪᱷᱟ ᱫᱚ ᱢᱮᱱᱟᱜ ᱠᱟᱜ ᱛᱟᱭ ᱜᱮᱭᱟ᱾ ᱛᱚ ᱚᱱᱟ ᱨᱮᱱᱟᱜ ᱜᱮᱛᱚ ᱵᱩᱡᱷᱟᱹᱜ ᱠᱟᱱᱟ ᱦᱟᱸᱜ ᱚᱱᱠᱟ ᱜᱮ ᱱᱚᱣᱟ ᱵᱷᱤᱰᱤᱭᱳ ᱨᱮᱢᱟ᱾ ᱟᱫᱚ ᱠᱩᱲᱤᱭᱟᱜ ᱫᱚ ᱢᱚᱱ ᱫᱚ ᱵᱟᱹᱱᱩᱜ ᱠᱟᱜ ᱛᱟᱭᱟ ᱟᱨ ᱨᱟᱹᱥᱠᱟᱹ ᱵᱟᱹᱱᱩᱜ ᱠᱟᱫᱮᱭᱟ᱾ ᱟᱨ ᱡᱩᱫᱤ ᱠᱚ ᱡᱳᱨ ᱡᱚᱵᱚᱥᱛᱤ ᱠᱟᱛᱷᱟ, ᱱᱚᱣᱟ ᱫᱚ ᱟᱹᱰᱤ ᱠᱷᱟᱨᱟᱯ ᱦᱩᱭ ᱠᱟᱱᱟ᱾ ᱟᱨ ᱢᱟᱡᱟᱠ ᱠᱷᱟᱡ ᱢᱟᱡᱟᱠ ᱞᱮᱠᱟ ᱢᱟᱡᱟᱠ ᱯᱮ, ᱠᱤᱱᱛᱩ ᱱᱚᱜᱼᱚ ᱱᱚᱝᱠᱟ ᱢᱟᱡᱟᱠ ᱫᱚ ᱮᱠᱫᱚᱢ ᱩᱪᱤᱛ ᱫᱚ ᱵᱟᱝ ᱠᱟᱱᱟ᱾ ᱩᱱᱤᱭᱟᱜ ᱵᱚᱭᱮᱥ ᱦᱚᱸ ᱠᱚᱢ ᱜᱮᱛᱟᱭᱟ ᱟᱨ ᱱᱤᱭᱟᱹ ᱦᱚᱸ ᱟᱨ ᱡᱟᱦᱟᱸᱭ ᱥᱟᱝ ᱨᱤᱞᱮᱥᱚᱱ ᱫᱚᱦᱚᱭᱟᱭ ᱥᱮ ᱡᱟᱦᱟᱸᱨᱮ ᱡᱟᱢᱟᱭ ᱞᱮᱱᱠᱷᱟᱱ ᱱᱚᱣᱟ ᱵᱷᱤᱰᱤᱭᱳ ᱡᱩᱫᱤ ᱵᱷᱟᱭᱨᱟᱞ ᱠᱟᱱᱟ ᱥᱟᱵ ᱯᱮ, ᱛᱚ ᱩᱱᱤ ᱛᱚ ᱟᱨ ᱵᱟᱠᱚ ᱠᱩᱥᱤᱭᱟᱭᱟ ᱥᱟᱵ ᱯᱮ᱾ ᱟᱨ ᱵᱟᱠᱚ ᱠᱩᱥᱤᱭᱟᱭ ᱠᱷᱟᱡ ᱜᱮ ᱦᱟᱸᱜ ᱮᱴᱟᱜ ᱥᱮᱫ ᱪᱟᱞᱟᱜᱼᱟ, ᱮᱴᱟᱜ ᱥᱮᱫ ᱪᱟᱞᱟᱣ ᱞᱮᱱᱠᱷᱟᱡ ᱜᱮ ᱫᱤᱠᱩ ᱯᱩᱥᱤ ᱥᱟᱝ ᱮ ᱨᱚᱲᱟ ᱟᱨ ᱩᱱᱠᱩ ᱥᱟᱝ ᱨᱤᱞᱮᱥᱚᱱ ᱮ ᱵᱮᱱᱟᱣᱟ᱾ ᱛᱚ ᱵᱟᱥ ᱦᱩᱭᱱᱟ, ᱵᱩᱡᱷᱟᱹᱜ ᱠᱟᱱ ᱜᱮᱭᱟ ᱟᱵᱚᱣᱟᱜ ᱛᱷᱚᱲᱟ ᱥᱚᱢᱟᱡᱽ ᱠᱷᱟᱨᱟᱯ ᱮᱱᱟ ᱟᱨ ᱥᱚᱢᱟᱡᱽ ᱱᱚᱝᱠᱟ ᱛᱮᱜᱮ ᱠᱷᱟᱨᱟᱯ ᱪᱟᱞᱟᱜ ᱠᱟᱱᱟ ᱟᱥᱛᱮ ᱟᱥᱛᱮ ᱛᱮ᱾ ᱛᱚ ᱵᱩᱡᱷᱟᱹᱣ ᱫᱟᱲᱮᱭᱟᱜ ᱠᱟᱱ ᱜᱮᱭᱟ ᱯᱮ ᱜᱟᱛᱮ ᱠᱚ, ᱱᱚᱣᱟ ᱪᱮᱫ ᱞᱮᱠᱟ ᱯᱮ ᱟᱹᱭᱠᱟᱹᱣ ᱠᱮᱫᱟ ᱱᱚᱣᱟ ᱵᱷᱤᱰᱤᱭᱳ ᱨᱮ? ᱠᱟᱹᱴᱤᱡ ᱪᱟᱞᱟᱝ ᱨᱟᱹᱥᱠᱟᱹ ᱧᱚᱜ ᱛᱮ ᱵᱮᱱᱟᱣ ᱦᱩᱭᱱᱟ᱾ ᱛᱚ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱠᱚᱢᱮᱱᱴ ᱛᱟᱵᱚᱱ ᱯᱮ, ᱥᱟᱵᱥᱠᱨᱟᱭᱤᱵ ᱛᱟᱵᱚᱱ ᱯᱮ ᱱᱚᱣᱟ ᱪᱮᱱᱮᱞ, ᱟᱨ ᱫᱷᱟᱲᱟᱫᱟᱜ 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 ᱱᱚᱣᱟ ᱥᱮᱭᱟᱨ ᱛᱟᱵᱚᱱ ᱯᱮ᱾ ᱛᱚᱵᱮ ᱜᱮ ᱟᱵᱚ ᱦᱚᱸ ᱡᱟᱜᱮ ᱱᱟᱯᱟᱭ ᱧᱚᱜ ᱵᱚᱱ ᱟᱹᱭᱠᱟᱹᱣᱟ᱾ ᱛᱚ ᱵᱩᱡᱷᱟᱹᱣ ᱫᱟᱲᱮᱭᱟᱜ ᱠᱟᱱᱟ ᱵᱚᱱ᱾ ᱢᱟ ᱦᱟᱸᱜ ᱡᱟᱹᱥᱛᱤ ᱵᱟᱹᱧ ᱨᱚᱲᱟ, ᱢᱟ ᱵᱷᱤᱰᱤᱭᱳ ᱫᱚ ᱱᱚᱰᱮ ᱜᱤᱧ ᱢᱩᱪᱟᱹᱫ ᱠᱟᱱ ᱛᱟᱵᱚᱱᱟ᱾ ᱱᱮᱠᱥᱴ ᱵᱷᱤᱰᱤᱭᱳ ᱨᱮ ᱛᱟᱺᱜᱤ ᱛᱟᱲᱟᱜ ᱨᱮ ᱛᱟᱦᱮᱱ ᱛᱟᱵᱚᱱ ᱯᱮ᱾ ᱢᱟ ᱡᱚᱛᱚ ᱠᱚᱜᱮ ᱱᱟᱯᱟᱭ ᱛᱟᱦᱮᱱ ᱯᱮ᱾